THL Jamshedpur Tata ᱯᱟᱦᱴᱟ ᱠᱷᱚᱱ ᱥᱟᱯᱲᱟᱣ ᱞᱮᱱ ᱴᱨᱮᱱᱤᱝ ᱯᱨᱳᱜᱨᱟᱢ ᱛᱮᱦᱮᱧ ᱫᱚ ᱯᱩᱭᱞᱩ ᱫᱤᱱ᱾ ᱱᱚᱣᱟ ᱯᱩᱭᱞᱩ ᱫᱤᱱ ᱨᱮ ᱵᱤᱦᱟᱨ, ᱵᱮᱝᱜᱚᱞ, ᱳᱰᱤᱥᱟ, ᱡᱷᱟᱲᱠᱷᱚᱸᱰ ᱠᱷᱚᱱ ᱯᱨᱟᱭ 70 ᱡᱚᱱ ᱜᱟᱱ ᱥᱟᱶᱛᱟ ᱫᱚᱨᱚᱫᱤᱭᱟᱹ ᱠᱚ ᱥᱮᱴᱮᱨ ᱞᱮᱱᱟ᱾ ᱫᱮᱥ ᱯᱟᱨᱜᱟᱱᱟ ᱵᱟᱹᱭᱡᱩ ᱢᱩᱨᱢᱩ, ᱯᱚᱱᱚᱛ ᱯᱟᱨᱜᱟᱱᱟ ᱡᱩᱜᱽᱥᱟᱞᱟᱭ ᱫᱟᱥᱢᱟᱛ ᱦᱟᱸᱥᱫᱟ ᱟᱨ ᱯᱟᱨᱜᱟᱱᱟ ᱯᱩᱱᱛᱟᱹ ᱢᱩᱨᱢᱩ ᱟᱠᱷᱲᱟ ᱠᱚ ᱡᱷᱤᱡ ᱥᱟᱹᱜᱩᱱ ᱠᱮᱫᱼᱟ᱾ ᱛᱮᱦᱮᱧ ᱴᱚᱯᱤᱠ ᱫᱚ ᱯᱩᱭᱞᱩ ᱨᱮ ᱛᱟᱦᱮᱸ ᱠᱟᱱᱟ ᱢᱟᱹᱡᱷᱤ ᱯᱟᱨᱜᱟᱱᱟ ᱥᱤᱥᱴᱮᱢ᱾ ᱚᱱᱟ ᱨᱮᱫᱚ ᱥᱯᱤᱠᱟᱨ ᱞᱮᱠᱟᱛᱮ ᱢᱤᱥᱴᱟᱨ ᱫᱟᱥᱢᱟᱛ ᱦᱟᱸᱥᱫᱟ, ᱛᱚᱨᱚᱯ ᱯᱟᱨᱜᱟᱱᱟ ᱡᱩᱜᱽᱥᱟᱞᱟᱭ ᱛᱟᱦᱮᱸ ᱠᱟᱱᱟ᱾ ᱫᱚᱥᱟᱨ ᱨᱮᱫᱚ ᱠᱟᱥᱴᱚᱢᱟᱨᱤ ᱞᱚ, ᱵᱚᱸᱜᱟ ᱵᱩᱨᱩ, ᱟᱪᱟᱨ ᱵᱤᱪᱟᱹᱨ ᱮᱢᱟᱱ ᱠᱚ ᱛᱟᱦᱮᱸ ᱠᱟᱱᱟ᱾ ᱱᱚᱣᱟ ᱨᱮᱫᱚ ᱛᱟᱞᱥᱟ ᱢᱟᱹᱡᱷᱤ ᱵᱟᱵᱟ ᱫᱩᱨᱜᱟᱹ ᱪᱚᱨᱚᱬ ᱢᱩᱨᱢᱩ ᱥᱯᱤᱠᱟᱨ ᱞᱮᱠᱟᱛᱮ ᱛᱟᱦᱮᱸ ᱠᱟᱱᱟ᱾ ᱛᱮᱥᱟᱨ ᱨᱮᱫᱚ Value of Ol Chiki in Santali Language, ᱱᱚᱣᱟ ᱨᱮᱫᱚ ᱰᱚᱠᱴᱚᱨ J.N. Besra, Department of Santali, MSCB, DU, Odisha ᱨᱤᱱᱤᱡ ᱮ ᱛᱟᱦᱮᱸ ᱠᱟᱱᱟ᱾ ᱢᱩᱪᱟᱹᱫ ᱨᱮᱫᱚ ᱢᱤᱥᱴᱟᱨ ᱡᱟᱹᱥᱟᱹᱭ ᱢᱟᱨᱰᱤ ᱜᱚᱢᱠᱮ ᱛᱤᱠᱤᱱ ᱯᱷᱤᱯᱛᱷ ᱥᱤᱰᱩᱞ ᱮᱨᱤᱭᱟ ᱤᱫᱤ ᱠᱟᱛᱮ ᱠᱤᱱ ᱜᱟᱞᱚᱪ ᱜᱚᱴᱟ ᱠᱮᱫᱼᱟ᱾